ᱡᱷᱟᱲᱠᱷᱚᱸᱰ ᱞᱟᱴᱮᱦᱟᱨ ᱦᱚᱱᱚᱛ ᱨᱮ ᱟᱨ ᱢᱤᱫ ᱫᱷᱟᱣ ᱢᱟᱣᱭᱤᱥᱴ ᱠᱚᱣᱟᱜ ᱠᱟᱹᱨᱫᱷᱟᱹᱱᱤ ᱧᱮᱞ ᱧᱟᱢ ᱟᱠᱟᱱᱟ᱾ ᱯᱚᱞᱚᱢᱮᱱ ᱧᱤᱫᱟᱹ ᱱᱟᱠᱥᱟᱞᱤ ᱠᱚ ᱢᱚᱦᱩᱣᱟᱫᱟᱱᱰ ᱛᱷᱟᱱᱟ ᱨᱮ ᱠᱚᱱᱥᱴᱨᱟᱠᱥᱚᱱ ᱨᱮᱱᱟᱜ ᱠᱟᱹᱢᱤ ᱦᱚᱨᱟ ᱪᱟᱞᱟᱜ ᱠᱟᱱ ᱛᱟᱦᱮᱸ ᱠᱟᱱᱟ, ᱡᱟᱦᱟᱸ ᱨᱮ ᱱᱟᱠᱥᱟᱞᱤ ᱠᱚ 10 ᱜᱚᱴᱟᱝ ᱜᱟᱹᱰᱤ ᱨᱮ ᱥᱮᱸᱜᱮᱞ ᱠᱚ ᱟᱛᱟᱨ ᱟᱠᱟᱫᱟ, ᱡᱟᱦᱟᱸ ᱥᱮᱸᱜᱮᱞ ᱠᱚᱛᱮ 10 ᱜᱚᱴᱟᱝ ᱜᱟᱹᱰᱤ ᱠᱚ ᱞᱚ ᱛᱚᱨᱚᱡ ᱮᱱᱟ᱾ ᱵᱟᱲᱟᱭ ᱧᱟᱢ ᱟᱠᱟᱱᱟ ᱡᱮ ᱢᱚᱦᱩᱣᱟᱫᱟᱱᱰ ᱠᱷᱚᱱ ᱠᱷᱩᱫᱟ ᱢᱳᱲ ᱦᱟᱹᱵᱤᱡ ᱛᱮ ᱨᱳᱰ ᱵᱮᱱᱟᱣ ᱠᱟᱹᱢᱤ ᱦᱚᱨᱟ ᱪᱟᱞᱟᱜ ᱠᱟᱱ ᱛᱟᱦᱮᱸ ᱠᱟᱱᱟ᱾ ᱦᱚᱞᱟ ᱠᱟᱹᱢᱤ ᱦᱚᱨᱟ ᱢᱩᱪᱟᱹᱫ ᱮᱱ ᱛᱟᱭᱱᱚᱢ ᱜᱮ ᱡᱮᱥᱤᱯᱤ ᱯᱳᱠᱞᱮᱱ ᱥᱟᱶᱛᱮ 10 ᱜᱚᱴᱟᱝ ᱜᱟᱹᱰᱤ ᱥᱤᱟᱨᱯᱤᱮᱯᱷ ᱠᱮᱢᱯ ᱥᱟᱢᱟᱝ ᱨᱮ ᱥᱤᱫᱤᱝ ᱨᱮᱠᱚ ᱛᱟᱺᱜᱤ ᱞᱮᱫᱟ᱾ ᱵᱟᱲᱟᱭ ᱟᱠᱟᱱᱟ ᱡᱮ 35 ᱜᱚᱴᱟᱝ ᱱᱟᱠᱥᱟᱞᱤ ᱠᱚ ᱥᱮᱴᱮᱨ ᱞᱮᱱᱟ ᱟᱨ ᱥᱮᱸᱜᱮᱞ ᱠᱚ ᱟᱛᱟᱨ ᱞᱮᱫᱟ ᱜᱟᱹᱰᱤ ᱠᱚᱨᱮ᱾ कब का घटना है? 10, 10:30 बजे लगभग। 10:30 बजे रात में? हाँ। माने किसके द्वारा जलाया गया है? कौन सा? माओवादी। माओवादी के द्वारा। माओवादी द्वारा। माने क्या बोला वो लोग? क्या बोला? हम एक साल से परेशान हैं, हम लोग को कुछ नहीं मिला है और आज तक नहीं मिला है। माने लेवी के चलते ये आग का हवाले किया गया? हाँ, लेवी के चलते।